ᱟᱨ ᱫᱟᱜ ᱫᱟᱠᱟ ᱦᱚᱸ ᱵᱟᱠᱚ ᱡᱚᱢᱮᱜᱼᱟ᱾ ᱠᱷᱟᱹᱞᱤ ᱢᱩᱱᱜᱟᱹ ᱟᱲᱟᱜ ᱠᱚ ᱦᱟᱸᱰᱮ ᱱᱟᱰᱮ ᱠᱷᱚᱱ ᱡᱟᱦᱟᱸ ᱠᱷᱚᱱ ᱟᱹᱜᱩ ᱠᱟᱛᱮᱫ ᱟᱞᱮ ᱧᱮᱞᱮᱫ ᱠᱚᱣᱟᱞᱮ ᱢᱤᱫ ᱞᱮᱛᱟᱲ ᱠᱚ ᱡᱚᱢᱮᱜᱼᱟ᱾ ᱟᱹᱰᱤ ᱠᱚᱥᱴᱚ ᱛᱮᱠᱚ ᱦᱟᱨᱟᱜ ᱠᱟᱱᱟ ᱱᱩᱠᱩ ᱜᱤᱫᱽᱨᱟᱹ᱾ ᱱᱤᱛᱚᱝ ᱵᱟᱨᱭᱟ ᱦᱩᱱᱟᱹᱝ᱾ ᱜᱟᱛᱮ ᱠᱚ, ᱪᱮᱫ ᱞᱮᱠᱟ ᱢᱮᱱᱟᱜ ᱠᱟᱜ ᱯᱮᱭᱟ? ᱱᱚᱣᱟ ᱥᱟᱶᱛᱟ ᱫᱩᱞᱟᱹᱲ ᱪᱮᱱᱮᱞ ᱡᱚᱛᱚ ᱠᱚᱜᱮ ᱥᱟᱹᱜᱩᱱ ᱫᱟᱨᱟᱢ᱾ ᱤᱧ ᱫᱚ ᱟᱹᱰᱤ ᱱᱟᱯᱟᱭ ᱢᱤᱱᱟᱹᱧᱟ, ᱱᱟᱯᱟᱭ ᱜᱮ ᱛᱟᱦᱮᱱ ᱛᱟᱵᱚᱱ ᱯᱮ᱾ ᱛᱮᱦᱮᱧᱟᱜ ᱴᱚᱯᱤᱠ ᱫᱚ ᱛᱷᱟᱢᱵᱱᱮᱞ ᱨᱮᱵᱚᱱ ᱧᱮᱞ ᱠᱮᱫᱟ, ᱵᱚᱱ ᱵᱩᱡᱷᱟᱹᱣ ᱠᱮᱫᱟ᱾ ᱡᱟᱹᱥᱛᱤ ᱵᱟᱵᱚᱱ ᱵᱤᱞᱚᱢᱟ, ᱢᱟ ᱞᱟᱦᱟ ᱥᱮᱫ ᱵᱷᱤᱰᱤᱭᱳ ᱧᱮᱞ ᱛᱟᱵᱚᱱ᱾ ᱛᱟᱨᱯᱚᱨ ᱥᱟᱱᱛᱟᱲ ᱢᱩᱠᱷᱭᱚᱢᱚᱱᱛᱨᱤ ᱢᱳᱦᱚᱱ ᱪᱚᱨᱚᱬ ᱢᱟᱹᱡᱷᱤ ᱫᱩᱠ ᱵᱟᱝ ᱮ ᱵᱩᱡᱷᱟᱹᱣᱟ ᱵᱷᱟᱨᱚᱛ ᱨᱤᱱ ᱥᱟᱱᱛᱟᱲ ᱨᱟᱥᱴᱨᱚᱯᱚᱛᱤ ᱫᱨᱚᱯᱚᱫᱤ ᱢᱩᱨᱢᱩ, ᱪᱮ ᱫᱩᱠ ᱵᱟᱝ ᱠᱚ ᱵᱩᱡᱷᱟᱹᱣᱟ ᱢᱚᱭᱩᱨᱵᱷᱚᱸᱡᱽ ᱨᱮᱠᱚ ᱵᱚᱥᱠᱚᱫ ᱟᱠᱟᱱ ᱥᱟᱱᱛᱟᱲ ᱱᱮᱛᱟ ᱠᱚ᱾ ᱱᱚᱣᱟ ᱢᱮᱫ ᱫᱟᱜ ᱚᱰᱚᱠ ᱮᱱᱟ ᱩᱱ ᱚᱠᱛᱚ ᱨᱮ, ᱡᱟᱦᱟᱸ ᱛᱤᱱ ᱨᱮ ᱠᱮᱢᱨᱟ ᱥᱟᱢᱟᱝ ᱨᱮ ᱟᱭᱳ ᱵᱟᱵᱟᱣᱟᱜ ᱠᱟᱛᱷᱟ ᱠᱩᱠᱞᱤ ᱫᱚᱦᱚᱭᱮᱱᱟ, ᱡᱟᱦᱟᱸ ᱛᱤᱱ ᱨᱮ 13 ᱵᱚᱪᱷᱚᱨ ᱩᱢᱮᱨ ᱨᱮ ᱟᱢᱨᱤᱱ ᱯᱮᱭᱟ ᱯᱮᱭᱟ ᱵᱚᱠᱚᱛ ᱜᱤᱫᱟᱹᱨᱟᱜ ᱡᱤᱭᱚᱱ ᱪᱮ ᱞᱟᱡ ᱚᱠᱟ ᱞᱮᱠᱟᱢ ᱟᱹᱥᱩᱞᱮᱭᱟ, ᱩᱱ ᱚᱠᱛᱚ ᱨᱮ ᱱᱚᱣᱟ ᱢᱮᱫ ᱫᱟᱜ ᱟᱡ ᱟᱡ ᱛᱮᱜᱮ ᱢᱮᱫ ᱠᱷᱚᱱ ᱞᱤᱸᱜᱤ ᱚᱰᱚᱠ ᱮᱱᱟ᱾ ᱧᱩᱛᱩᱢ ᱫᱩᱢᱱᱤ ᱵᱟᱥᱠᱮ, ᱩᱢᱮᱨ 13 ᱵᱚᱪᱷᱚᱨ᱾ 13 ᱵᱚᱪᱷᱚᱨ ᱩᱢᱮᱨ ᱨᱮ ᱟᱡ ᱨᱤᱱ ᱯᱮᱭᱟ ᱯᱮᱭᱟ ᱵᱚᱠᱚᱛ ᱠᱚᱲᱟ ᱠᱩᱲᱤᱭᱟᱜ ᱞᱟᱡ ᱮ ᱟᱹᱥᱩᱞᱮᱜᱼᱟ ᱮᱴᱟᱜ ᱚᱲᱟᱜ ᱨᱮ ᱱᱟᱞᱦᱟ ᱛᱩᱢᱟᱹᱞ ᱠᱟᱛᱮᱫ᱾ ᱡᱟᱦᱟᱸ ᱛᱤᱱ ᱨᱮ ᱨᱮᱸᱜᱮᱡ ᱛᱮ ᱞᱟᱡ ᱦᱟᱹᱥᱩ ᱢᱮᱭᱟ, ᱩᱱ ᱚᱠᱛᱚ ᱨᱮᱢ ᱵᱩᱡᱷᱟᱹᱣ ᱫᱟᱲᱮᱭᱟᱜᱼᱟ ᱚᱵᱷᱟᱵᱽ ᱟᱨ ᱨᱮᱸᱜᱮᱡ ᱫᱚ ᱪᱮᱫ ᱠᱟᱱᱟ᱾ ᱩᱱ ᱚᱠᱛᱚ ᱨᱮ ᱩᱞ ᱡᱟᱝ ᱮᱢ ᱧᱟᱢ ᱨᱮᱦᱚᱸᱢ ᱡᱚᱢ ᱜᱮᱭᱟ ᱟᱨ ᱟᱢᱲᱟᱢ ᱧᱟᱢ ᱨᱮᱦᱚᱸᱢ ᱪᱚᱯᱚᱡ ᱜᱮᱭᱟ᱾ ᱞᱮᱠᱟᱛᱮ ᱞᱟᱡ ᱦᱟᱹᱥᱩᱢ ᱪᱟᱵᱟᱭᱟ᱾ ᱱᱩᱠᱩ ᱡᱟᱦᱟᱸ ᱯᱩᱱᱭᱟᱹ ᱜᱤᱫᱟᱹᱨ ᱯᱮ ᱧᱮᱞᱮᱫ ᱠᱚᱣᱟ, ᱱᱩᱠᱩ ᱜᱤᱫᱟᱹᱨ ᱨᱮᱱ ᱟᱯᱟᱛ 2 ᱥᱮᱨᱢᱟ ᱢᱟᱲᱟᱝ ᱨᱮ ᱵᱚᱸᱜᱟ ᱫᱤᱥᱚᱢ ᱛᱮ ᱥᱮᱱ ᱮᱱᱟ᱾ ᱤᱱᱟᱹ ᱛᱟᱭᱚᱢ ᱠᱷᱟᱱ ᱜᱮ ᱱᱩᱠᱩ ᱜᱤᱫᱟᱹᱨᱟᱜ ᱚᱞᱚᱜ ᱯᱟᱲᱦᱟᱣ ᱥᱟᱱᱟᱢᱟᱜ ᱵᱚᱱᱫ ᱞᱮᱱᱟ᱾ 2 ᱥᱮᱨᱢᱟ ᱛᱟᱭᱚᱢ ᱱᱚᱜᱼᱚᱭ 20 ᱫᱤᱱ ᱜᱟᱱ ᱦᱩᱭᱱᱟ, ᱟᱭᱳ ᱦᱚᱸ ᱠᱟᱹᱢᱤ ᱫᱤᱥᱚᱢ ᱪᱮ ᱱᱟᱞᱦᱟ ᱫᱤᱥᱚᱢ ᱢᱮᱱᱛᱮ ᱚᱰᱚᱠ ᱠᱟᱛᱮᱫ ᱥᱮᱱ ᱟᱠᱟᱱᱟᱭ, ᱢᱮᱱᱠᱷᱟᱱ ᱟᱹᱛᱩ ᱦᱚᱲ ᱠᱚ ᱢᱮᱱᱮᱜᱼᱟ ᱩᱱᱤ ᱚᱱᱛᱮ ᱨᱮ ᱡᱟᱶᱟᱭᱮᱱᱟᱭ᱾ ᱡᱟᱶᱟᱭᱮᱱᱟᱭ ᱪᱮ ᱵᱟᱭ ᱡᱟᱶᱟᱭᱮᱱᱟ, ᱚᱱᱟ ᱫᱚ ᱟᱵᱚ ᱵᱟᱝ ᱵᱚ ᱛᱩᱞᱟᱹ ᱡᱚᱠᱷᱟᱭᱮᱜᱼᱟ, ᱢᱮᱱᱠᱷᱟᱱ ᱥᱟᱹᱨᱤᱭᱟᱜ ᱫᱚ ᱱᱚᱣᱟ ᱠᱟᱱᱟ ᱫᱚ ᱚᱲᱟᱜ ᱨᱮ ᱦᱩᱲᱩ ᱪᱟᱣᱞᱮ ᱦᱚᱸ ᱵᱟᱹᱱᱩᱜ ᱟᱠᱟᱫᱼᱟ, ᱪᱮ ᱚᱲᱟᱜ ᱨᱮ ᱡᱚᱢᱟᱜ ᱡᱚᱢ ᱦᱚᱸ ᱵᱟᱹᱱᱩᱜ ᱟᱠᱟᱫᱼᱟ᱾ ᱱᱚᱝᱠᱟᱱ ᱫᱟᱨᱤᱫᱽᱨᱚ ᱪᱤᱛᱟᱹᱨ ᱧᱮᱞ ᱧᱟᱢ ᱟᱠᱟᱱᱟ ᱢᱚᱭᱩᱨᱵᱷᱚᱸᱡᱽ ᱦᱚᱱᱚᱛ ᱴᱷᱟᱹᱠᱩᱨᱢᱩᱸᱰᱟᱹ ᱵᱚᱱᱚᱛ ᱨᱮᱱᱟᱜ ᱠᱮᱥᱚᱰᱤᱭᱟ ᱯᱚᱧᱪᱟᱭᱮᱛ ᱨᱮ ᱢᱮᱱᱟᱜ ᱪᱟᱸᱫᱤᱠᱷᱚᱢᱚᱬ ᱟᱹᱛᱩ᱾ ᱢᱟᱨᱟᱝ ᱜᱤᱫᱟᱹᱨ ᱫᱩᱢᱱᱤ ᱵᱟᱥᱠᱮ, ᱡᱟᱦᱟᱸ ᱫᱚ 13 ᱥᱟᱞ ᱩᱢᱮᱨ ᱛᱟᱭ᱾ ᱤᱱᱟᱹ ᱛᱟᱭᱚᱢ ᱯᱟᱨᱛᱷᱤ ᱵᱟᱥᱠᱮ, ᱩᱱᱤ ᱠᱚᱲᱟ ᱜᱤᱫᱟᱹᱨ ᱯᱮ ᱧᱮᱞᱮ ᱠᱟᱱ, 12 ᱥᱟᱞ ᱩᱢᱮᱨ ᱛᱟᱭ᱾ ᱤᱱᱟᱹ ᱛᱟᱭᱚᱢ ᱦᱤᱨᱟᱹ ᱵᱟᱥᱠᱮ, ᱡᱟᱦᱟᱸ ᱫᱚ 6 ᱥᱟᱞ ᱩᱢᱮᱨ, ᱩᱱᱤ ᱠᱩᱲᱤ ᱜᱤᱫᱟᱹᱨ ᱠᱟᱱᱟᱭ᱾ ᱟᱨ ᱥᱚᱨᱵᱤᱱ ᱵᱟᱥᱠᱮ ᱢᱮᱱᱫᱚ 3 ᱥᱟᱞ ᱨᱤᱱ ᱜᱤᱫᱟᱹᱨ, ᱡᱟᱦᱟᱸᱭ ᱩᱱᱤ ᱡᱟᱹᱯᱤᱫ ᱟᱠᱟᱫᱼᱟᱭ᱾ 2 ᱥᱮᱨᱢᱟ ᱢᱟᱲᱟᱝ ᱨᱮᱢᱟ ᱪᱟᱸᱫᱽᱨᱟᱭ ᱵᱟᱥᱠᱮ ᱱᱩᱠᱩᱭ ᱵᱟᱹᱜᱤ ᱦᱚᱴᱚᱣᱟᱫ ᱠᱚᱣᱟ, ᱵᱚᱸᱜᱟ ᱫᱤᱥᱚᱢ ᱛᱮ ᱥᱮᱱ ᱮᱱᱟ᱾ ᱢᱮᱱᱠᱷᱟᱱ 15-20 ᱫᱤᱱ ᱜᱟᱱ ᱦᱩᱭᱱᱟ, ᱱᱩᱠᱩ ᱨᱤᱱ ᱮᱸᱜᱟᱛ ᱦᱚᱸ ᱱᱟᱞᱦᱟ ᱫᱤᱥᱚᱢ ᱚᱰᱚᱠ ᱠᱟᱛᱮ ᱥᱮᱱ ᱟᱠᱟᱱᱟ ᱟᱨ ᱱᱩᱠᱩ ᱥᱟᱞᱟᱜ ᱡᱳᱜᱟᱡᱳᱜᱽ ᱨᱮᱜᱮ ᱵᱟᱹᱱᱩᱜ ᱟᱠᱟᱫᱮᱭᱟ᱾ ᱪᱮᱫ ᱠᱚ ᱡᱚᱢᱮᱜᱼᱟ, ᱪᱮᱫ ᱠᱚ ᱧᱩᱭᱮᱜᱼᱟ, ᱱᱩᱠᱩᱣᱟᱜ ᱠᱷᱚᱡᱽ ᱛᱚᱞᱟᱥ ᱦᱚᱸ ᱵᱟᱭ ᱦᱟᱛᱟᱣᱮᱜᱼᱟ᱾ ᱢᱤᱢᱤᱫ ᱫᱤᱱ ᱫᱚ ᱚᱝᱜᱚᱱᱵᱟᱲᱤ ᱨᱮ ᱫᱟᱠᱟ ᱠᱚ ᱡᱚᱢᱮᱜᱼᱟ, ᱢᱤᱢᱤᱫ ᱫᱤᱱ ᱫᱚ ᱥᱠᱩᱞ ᱚᱲᱟᱜ ᱨᱮ ᱫᱟᱠᱟ ᱠᱚ ᱡᱚᱢᱮᱜᱼᱟ, ᱟᱨ ᱵᱟᱝᱠᱷᱟᱱ ᱫᱚ ᱵᱟᱫᱽᱫᱷᱚ ᱠᱟᱛᱮ 13 ᱵᱚᱪᱷᱚᱨ ᱩᱢᱮᱨ ᱨᱮ ᱡᱮᱛᱮ ᱜᱤᱫᱟᱹᱨ ᱟᱹᱭᱩᱨ ᱤᱫᱤ ᱠᱟᱛᱮᱫ ᱮᱴᱟᱜ ᱚᱲᱟᱜ ᱱᱟᱞᱦᱟᱭ ᱥᱮᱱᱚᱜ ᱠᱟᱱᱟ, ᱢᱮᱱᱫᱚ ᱦᱩᱲᱩ ᱤᱨ ᱠᱚ ᱮᱢᱟᱱ ᱠᱚᱭ ᱜᱚᱲᱚ ᱟᱠᱚ ᱠᱟᱱᱟ ᱟᱨ ᱪᱟᱣᱞᱮ ᱠᱚᱠᱚ ᱮᱢᱟ ᱠᱚ ᱠᱟᱱᱟ, ᱚᱱᱟ ᱛᱮᱠᱚ ᱡᱚᱢ ᱟᱹᱥᱩᱞᱚᱜ ᱠᱟᱱᱟ᱾ ᱱᱚᱣᱟ ᱠᱷᱚᱵᱚᱨ ᱡᱟᱦᱟᱸ ᱛᱤᱱ ᱨᱮ ᱨᱤᱯᱳᱨᱴᱚᱨ ᱡᱚᱜᱽᱫᱤᱥ ᱢᱩᱨᱢᱩᱣᱟᱜ ᱞᱩᱛᱩᱨ ᱨᱮ ᱵᱟᱡᱟᱣ ᱮᱱᱟ, 3 ᱠᱤᱞᱳᱢᱤᱴᱟᱨ ᱛᱟᱲᱟᱢ ᱛᱟᱲᱟᱢ ᱛᱮ ᱥᱮᱱ ᱠᱟᱛᱮᱫ ᱚᱱᱟ ᱟᱹᱛᱩᱭ ᱥᱮᱴᱮᱨ ᱞᱮᱱᱟ, ᱢᱮᱱᱫᱚ ᱪᱟᱹᱱᱫᱤ ᱠᱷᱚᱢᱚᱬᱮ ᱥᱮᱴᱮᱨ ᱞᱮᱱᱟ᱾ ᱪᱟᱹᱱᱫᱤ ᱠᱷᱚᱢᱚᱬ ᱥᱮᱴᱮᱨ ᱠᱟᱛᱮᱫ ᱩᱱᱠᱩ ᱴᱩᱣᱟᱹᱨ ᱜᱤᱫᱟᱹᱨ ᱚᱲᱟᱜ ᱮ ᱥᱮᱱ ᱞᱮᱱᱟ᱾ ᱩᱱᱠᱩ ᱴᱩᱣᱟᱹᱨ ᱜᱤᱫᱟᱹᱨ ᱠᱷᱚᱱ ᱢᱟᱨᱟᱝ ᱠᱩᱲᱤ ᱜᱤᱫᱟᱹᱨ, ᱡᱟᱦᱟᱸ ᱫᱚ ᱫᱩᱢᱱᱤ ᱵᱟᱥᱠᱮ, ᱡᱟᱦᱟᱸ ᱛᱤᱨᱮ ᱱᱚᱣᱟ ᱠᱟᱛᱷᱟᱭ ᱠᱩᱞᱤᱭᱮ ᱠᱟᱱ ᱛᱟᱦᱮᱸᱫ ᱫᱚ ᱚᱠᱟ ᱞᱮᱠᱟ ᱥᱛᱷᱤᱛᱤ ᱨᱮ ᱢᱮᱱᱟᱜ ᱟᱠᱟᱫ ᱯᱮᱭᱟ ᱢᱮᱱᱫᱚ, ᱩᱱᱤ ᱫᱩᱢᱱᱤ ᱵᱟᱥᱠᱮᱭᱟᱜ ᱢᱚᱪᱟ ᱠᱷᱚᱱ ᱨᱚᱲ ᱵᱟᱭ ᱚᱰᱚᱠ ᱞᱮᱱᱟ, ᱠᱮᱵᱚᱞ ᱢᱮᱫ ᱠᱷᱚᱱ ᱢᱮᱫ ᱫᱟᱜ ᱜᱮ ᱛᱟᱭ ᱚᱰᱚᱠ ᱮᱱᱟ᱾ ᱞᱟᱹᱭ ᱢᱮ᱾ ᱛᱟᱭᱚᱢ ᱨᱤᱯᱳᱨᱴᱚᱨ ᱡᱚᱜᱽᱫᱤᱥ ᱢᱩᱨᱢᱩ ᱚᱱᱟ ᱚᱲᱟᱜ ᱥᱩᱨ ᱥᱩᱯᱩᱨ ᱨᱤᱱ ᱛᱤᱱᱟᱹᱜ ᱜᱟᱱ ᱟᱹᱛᱩ ᱦᱚᱲ ᱠᱚᱭ ᱠᱩᱞᱤ ᱵᱩᱡᱷᱟᱹᱣ ᱞᱮᱫ ᱠᱚᱣᱟ᱾ ᱯᱟᱝᱠᱷᱤ ᱥᱚᱨᱮᱱ᱾ ᱪᱮᱫ ᱚᱥᱩᱵᱤᱫᱷᱟ ᱦᱩᱭᱱᱟ ᱱᱩᱠᱩᱣᱟᱜ? ᱟᱞᱮ ᱪᱟᱸᱫᱤ ᱠᱷᱚᱢᱚᱱ ᱟᱹᱛᱩ ᱨᱮ ᱱᱩᱭ ᱟᱡ ᱵᱟᱵᱟ ᱫᱚ ᱦᱩᱭᱱᱟᱭ 2 ᱥᱮᱨᱢᱟ ᱵᱚᱸᱜᱟ ᱛᱟᱞᱟᱭᱮᱱᱟᱭ᱾ ᱟᱨ ᱟᱡ ᱟᱭᱳ ᱫᱚ ᱵᱷᱚᱫᱨᱚ ᱠᱟᱹᱢᱤ ᱪᱟᱞᱟᱣ ᱞᱮᱱᱟᱭ᱾ ᱵᱷᱚᱫᱨᱚ ᱠᱟᱹᱢᱤ ᱪᱟᱞᱟᱣ ᱠᱟᱛᱮ ᱫᱚ ᱟᱞᱮ ᱞᱮ ᱧᱮᱞ ᱠᱮᱫᱮᱭᱟ ᱥᱟᱠᱷᱚᱢ ᱥᱤᱸᱫᱩᱨ ᱠᱟᱱᱟᱭ, ᱡᱟᱶᱟᱭ ᱩᱪᱟᱹᱲ ᱮᱱᱟᱭ᱾ ᱱᱩᱠᱩ ᱜᱤᱫᱽᱨᱟᱹ ᱫᱚ ᱟᱞᱮ ᱱᱤᱭᱟᱹ ᱥᱩᱨ ᱨᱤᱱ ᱦᱚᱲ ᱠᱟᱱᱟᱞᱮ, ᱚᱰᱚᱠ ᱫᱩᱣᱟᱹᱨ ᱦᱚᱲ᱾ ᱟᱞᱮ ᱞᱮ ᱧᱮᱞᱮᱫ ᱠᱚᱣᱟ ᱜᱤᱫᱽᱨᱟᱹ ᱥᱤᱧ ᱧᱤᱫᱟᱹ ᱨᱟᱜ ᱨᱮᱠᱚ ᱛᱟᱦᱮᱱ ᱠᱟᱱᱟ᱾ ᱟᱠᱚ ᱧᱮᱞᱛᱮ ᱟᱞᱮ ᱦᱚᱸᱞᱮ ᱨᱟᱜᱮᱫ ᱜᱮᱭᱟ᱾ ᱟᱨ ᱫᱟᱜ ᱫᱟᱠᱟ ᱦᱚᱸ ᱵᱟᱠᱚ ᱡᱚᱢᱮᱜᱼᱟ᱾ ᱠᱷᱟᱹᱞᱤ ᱢᱩᱱᱜᱟᱹ ᱟᱲᱟᱜ ᱠᱚ ᱦᱟᱸᱰᱮ ᱱᱟᱰᱮ ᱠᱷᱚᱱ ᱡᱟᱦᱟᱸ ᱠᱷᱚᱱ ᱟᱹᱜᱩ ᱠᱟᱛᱮᱫ ᱟᱞᱮ ᱧᱮᱞᱮᱫ ᱠᱚᱣᱟᱞᱮ ᱢᱤᱫ ᱞᱮᱛᱟᱲ ᱠᱚ ᱡᱚᱢᱮᱜᱼᱟ᱾ ᱟᱹᱰᱤ ᱠᱚᱥᱴᱚ ᱛᱮᱠᱚ ᱦᱟᱨᱟᱜ ᱠᱟᱱᱟ ᱱᱩᱠᱩ ᱜᱤᱫᱽᱨᱟᱹ᱾ ᱱᱤᱛᱚᱝ ᱵᱟᱨᱭᱟ ᱦᱩᱱᱟᱹᱝ ᱱᱚᱣᱟ ᱪᱟᱸᱫᱤ ᱠᱷᱚᱢᱚᱱ ᱥᱠᱩᱞ ᱨᱮᱠᱤᱱ ᱚᱞᱚᱜ ᱠᱟᱱ ᱛᱟᱦᱮᱸᱫ, ᱢᱤᱫᱴᱟᱝ ᱫᱚ ᱚᱝᱜᱚᱱᱵᱟᱰᱤ ᱨᱮ, ᱟᱨ ᱵᱟᱨᱭᱟ ᱫᱚ ᱟᱞᱮ ᱱᱚᱣᱟ ᱥᱠᱩᱞ ᱨᱮᱠᱤᱱ ᱚᱞᱚᱜ ᱠᱟᱱ ᱛᱟᱦᱮᱸᱫ, ᱩᱱᱠᱤᱱ ᱦᱚᱸ ᱱᱤᱛᱚᱜ ᱠᱤᱱ ᱵᱷᱟᱜᱟᱣᱮᱱᱟ, ᱵᱟᱹᱠᱤᱱ ᱚᱞ ᱫᱟᱲᱮᱭᱟᱜ ᱠᱟᱱᱟ᱾ ᱟᱨ ᱵᱟᱨᱭᱟ ᱦᱩᱱᱟᱹᱝ ᱪᱚᱢᱯᱟᱡᱷᱩᱨ ᱨᱮ, ᱩᱱᱠᱤᱱ ᱦᱚᱸ ᱱᱤᱛᱚᱜ ᱚᱞᱚᱜ ᱠᱤᱱ ᱵᱷᱟᱜᱟᱣᱮᱱᱟ᱾ ᱟᱞᱮ ᱫᱚ ᱱᱤᱛᱚᱜ ᱫᱚ ᱪᱚᱢᱯᱟᱡᱷᱩᱨ ᱥᱠᱩᱞ ᱜᱤᱫᱽᱨᱟᱹ ᱦᱚᱸᱠᱤᱱ ᱵᱷᱟᱜᱟᱣᱮᱱᱟ᱾ ᱟᱞᱮ ᱫᱚ ᱥᱚᱨᱠᱟᱨ ᱞᱟᱹᱜᱤᱫ ᱜᱮ ᱨᱟᱜ ᱱᱮᱦᱚᱨ, ᱱᱩᱠᱩ ᱜᱤᱫᱽᱨᱟᱹ ᱪᱮᱫ ᱞᱮᱠᱟ ᱨᱮᱵᱚᱱ ᱵᱮᱵᱚᱥᱛᱷᱟ ᱟᱠᱚᱣᱟ᱾ ᱥᱚᱨᱠᱟᱨ ᱪᱮᱫ ᱮ ᱞᱟᱹᱭᱮᱜᱼᱟ, ᱥᱚᱨᱠᱟᱨ ᱴᱷᱮᱱ ᱜᱮ ᱟᱞᱮ ᱫᱚ᱾ ᱵᱷᱤᱰᱤᱭᱳ ᱵᱚᱱ ᱧᱮᱞ ᱠᱮᱫᱟ, ᱡᱟᱦᱟᱸ ᱵᱷᱤᱰᱤᱭᱳ ᱵᱷᱟᱭᱨᱟᱞᱚᱜ ᱠᱟᱱᱟ ᱳᱰᱤᱥᱟ ᱨᱮᱱᱟᱜ, ᱯᱩᱱᱭᱟ ᱜᱤᱫᱽᱨᱟᱹ ᱵᱟᱹᱜᱤ ᱠᱟᱛᱮ ᱟᱡ ᱜᱚᱜᱚᱭ ᱡᱟᱶᱟᱭᱮᱱᱟ᱾ ᱛᱚ ᱟᱡ ᱵᱟᱵᱟ ᱫᱚ, ᱩᱱᱠᱩ ᱨᱮᱱ ᱵᱟᱵᱟ ᱫᱚ 1-2 ᱵᱚᱪᱷᱚᱨ ᱞᱟᱦᱟ ᱨᱮ ᱵᱚᱸᱜᱟ ᱛᱟᱞᱟᱣ ᱠᱟᱱᱟ᱾ ᱟᱨ 25 ᱫᱤᱱ ᱜᱟᱱ ᱦᱩᱭᱩᱜ ᱠᱟᱱᱟ ᱟᱡ ᱜᱚᱜᱚ ᱫᱚᱭ ᱮᱴᱟᱜ ᱨᱮ ᱡᱟᱶᱟᱭᱮᱱᱟ᱾ ᱛᱚ ᱩᱱᱠᱩ ᱯᱩᱱᱭᱟ ᱴᱩᱣᱟᱹᱨ ᱜᱤᱫᱽᱨᱟᱹ ᱮᱠᱷᱚᱱ ᱟᱹᱰᱤ ᱫᱩᱠ ᱠᱚᱥᱴᱚ ᱨᱮ ᱢᱮᱱᱟᱜ ᱟᱠᱟᱫ ᱠᱚᱣᱟ᱾ ᱦᱟᱸᱰᱮ ᱱᱟᱰᱮ ᱟᱹᱰᱤ ᱫᱩᱠ ᱠᱚᱥᱴᱚ ᱨᱮ ᱢᱮᱱᱟᱜ ᱟᱠᱟᱫ ᱠᱚᱣᱟ, ᱟᱹᱰᱤ ᱠᱚᱥᱴᱚ ᱠᱟᱛᱮ ᱠᱚ ᱡᱚᱢ ᱮᱫᱟ᱾ ᱟᱨ ᱜᱟᱛᱮ ᱠᱩᱲᱤ ᱡᱟᱜᱮ ᱯᱟᱥᱮ ᱯᱟᱥᱮ ᱨᱮᱱ ᱡᱟᱜᱮ ᱜᱚᱲᱚ ᱵᱟᱲᱟ ᱟᱠᱚ ᱠᱟᱱᱟ, ᱠᱟᱹᱢᱤ ᱠᱚ ᱟᱨ ᱫᱟᱠᱟ ᱠᱚ ᱮᱢᱟ ᱠᱚ ᱠᱟᱱᱟ, ᱚᱱᱟ ᱠᱚ ᱡᱚᱢ ᱮᱫᱟ᱾ ᱛᱚ ᱟᱹᱰᱤ ᱠᱚᱥᱴᱚ ᱱᱚᱣᱟ ᱵᱷᱤᱰᱤᱭᱳ ᱧᱮᱞ ᱠᱟᱛᱮ ᱟᱹᱭᱠᱟᱹᱜ ᱠᱟᱱᱟ᱾ ᱛᱚ ᱱᱚᱣᱟ ᱵᱷᱤᱰᱤᱭᱳ ᱟᱹᱰᱤ ᱡᱟᱹᱥᱛᱤ ᱵᱷᱟᱭᱨᱟᱞ ᱠᱟᱱᱟ, ᱥᱮ ᱫᱤᱥᱚᱢ ᱦᱚᱲ ᱠᱚ ᱧᱮᱞ ᱠᱟᱫᱟ᱾ ᱛᱚ ᱟᱵᱚ ᱴᱷᱮᱱ ᱦᱚᱸ ᱦᱮᱡ ᱮᱱᱟ, ᱚᱱᱟ ᱵᱟᱠᱷᱨᱟ ᱛᱮᱜᱮ ᱟᱵᱚ ᱦᱚᱸ ᱟᱵᱚᱣᱟᱜ ᱚᱯᱤᱱᱤᱭᱚᱱ ᱵᱚᱱ ᱫᱚᱦᱚᱭᱮᱫᱟ᱾ ᱛᱚ ᱱᱩᱭ ᱠᱷᱟᱱᱠᱤ ᱢᱟᱹᱜᱤ ᱩᱱᱟᱹᱜ ᱜᱮ ᱨᱚᱥ ᱠᱟᱫᱮᱭᱟ, ᱩᱱᱟᱹᱜ ᱜᱮ ᱨᱚᱥ ᱠᱟᱫᱮᱭᱟ ᱡᱮ ᱟᱡᱨᱮᱱ ᱜᱤᱫᱽᱨᱟᱹ ᱛᱟᱦᱮᱸ ᱛᱩᱞᱩᱡ ᱨᱮᱦᱚᱸ ᱮᱴᱟᱜ ᱨᱮ ᱪᱟᱞᱟᱣ ᱠᱟᱛᱮ ᱟᱵᱟᱨ ᱡᱟᱶᱟᱭᱮᱱᱟ, ᱮᱴᱟᱜ ᱨᱮ ᱥᱚᱝᱥᱟᱨ ᱫᱟ᱾ ᱛᱚ ᱱᱩᱠᱩ ᱞᱮᱠᱟᱱ ᱠᱷᱟᱱᱠᱤ ᱢᱟᱹᱜᱤ ᱫᱚ ᱫᱩᱱᱤᱭᱟᱹ ᱨᱮ ᱛᱟᱦᱮᱸ ᱜᱮ ᱵᱟᱝ ᱛᱟᱦᱮᱸ ᱜᱮ ᱵᱷᱟᱜᱮᱭᱟ᱾ ᱟᱨ ᱡᱟᱦᱟᱸᱭ ᱴᱷᱮᱡ ᱡᱟᱶᱟᱭ ᱠᱟᱱᱟ, ᱚᱸᱰᱮ ᱦᱚᱸ ᱟᱹᱰᱤ ᱥᱩᱠ ᱫᱚ ᱵᱟᱭ ᱛᱟᱦᱮᱱᱟ᱾ ᱫᱤᱥᱚᱢ ᱦᱚᱲᱟᱜ ᱟᱥᱤᱥ ᱦᱮᱱᱟᱜᱼᱟ᱾ ᱟᱨ ᱚᱱᱠᱟ ᱨᱚᱥ ᱫᱚ ᱨᱚᱥ ᱛᱟᱦᱮᱸ ᱠᱟᱛᱮ, ᱚᱱᱟ ᱨᱚᱥ ᱡᱩᱫᱤ ᱟᱢᱟᱜ ᱜᱤᱫᱽᱨᱟᱹ ᱯᱤᱪᱷᱚᱱ ᱨᱮ ᱠᱟᱡᱮᱢ ᱞᱟᱜᱟᱣ ᱞᱮᱠᱷᱟᱡ, ᱟᱢᱨᱮᱱ ᱵᱷᱚᱵᱤᱥᱥᱚᱛ, ᱟᱢᱟᱜ ᱜᱤᱫᱽᱨᱟᱹ ᱨᱮᱱ ᱥᱮ ᱟᱢᱨᱮᱱ ᱜᱤᱫᱽᱨᱟᱹ ᱨᱮᱱ ᱵᱷᱚᱵᱤᱥᱥᱚᱛ ᱵᱮᱱᱟᱣ ᱠᱚᱜ ᱛᱟᱠᱚᱣᱟ, ᱱᱟᱯᱟᱭ ᱛᱮᱠᱚ ᱛᱟᱦᱮᱸ ᱠᱚᱜᱼᱟ᱾ ᱟᱨ ᱪᱤᱠᱟᱹᱛᱮᱢ ᱵᱟᱹᱜᱤ ᱫᱟᱲᱮᱭᱟᱫᱟ ᱜᱚ? ᱦᱮᱸ, ᱟᱢ ᱩᱱ ᱢᱟᱨᱟᱝ ᱵᱷᱩᱞᱮᱢ ᱠᱟᱹᱢᱤ ᱠᱮᱫᱟ᱾ ᱫᱤᱥᱚᱢ ᱦᱚᱲ ᱫᱚ ᱵᱟᱠᱚ ᱠᱷᱚᱢᱟ ᱢᱮᱭᱟ ᱟᱨ ᱪᱤᱞᱤ ᱦᱚᱸ ᱵᱟᱠᱚ ᱤᱠᱟᱹ ᱠᱟᱢᱟ᱾ ᱛᱚ ᱛᱤᱱᱟᱹᱜ ᱱᱟᱦᱟᱪᱟᱨ ᱵᱚᱱ ᱧᱮᱞ ᱫᱟᱲᱮᱭᱟᱜ ᱠᱟᱱᱟ᱾ ᱛᱚ ᱱᱚᱝᱠᱟᱱ ᱡᱟᱦᱟᱸᱭ ᱠᱚ ᱱᱚᱝᱠᱟ ᱫᱚ ᱟᱞᱚᱯᱮ ᱠᱟᱹᱢᱤ ᱛᱟᱵᱚᱱᱟ᱾ ᱱᱤᱡᱮᱨᱮᱱ ᱜᱤᱫᱽᱨᱟᱹ ᱜᱮ ᱢᱚᱡᱽ ᱛᱮ ᱦᱟᱨᱟ ᱠᱚᱯᱮ, ᱯᱷᱩᱞ ᱠᱚᱯᱮ ᱱᱟᱯᱟᱭ ᱛᱮ᱾ ᱛᱚ ᱟᱹᱰᱤ ᱫᱩᱠ ᱜᱮ ᱟᱹᱭᱠᱟᱹᱣ ᱮᱱᱟ ᱱᱚᱣᱟ ᱵᱷᱤᱰᱤᱭᱳ ᱧᱮᱞ ᱠᱟᱛᱮ᱾ ᱛᱚ ᱩᱲᱤᱥᱥᱟ ᱨᱮᱱ ᱡᱟᱦᱟᱸᱭ ᱢᱮᱱᱟᱜ ᱠᱟᱜ ᱠᱚᱣᱟ, ᱡᱮᱞᱟ ᱨᱮᱱ, ᱵᱞᱚᱠ ᱠᱚᱨᱮᱱ, ᱩᱱᱠᱩ ᱠᱚ ᱪᱟᱞᱟᱣ ᱞᱮᱱᱟ᱾ ᱛᱚ ᱯᱨᱚᱛᱤᱥᱨᱩᱛᱤ ᱠᱚ ᱮᱢ ᱦᱚᱴᱚ ᱟᱠᱟᱫ ᱠᱚᱣᱟ᱾ ᱟᱨ ᱟᱵᱚᱨᱮᱱ ᱡᱟᱦᱟᱸᱭ ᱢᱟᱹᱡᱷᱤ ᱵᱟᱵᱟ ᱡᱚᱜᱚᱫᱤᱥ ᱢᱩᱨᱢᱩ, ᱩᱱᱤ ᱦᱚᱸᱭ ᱪᱟᱞᱟᱣ ᱞᱮᱱᱟ᱾ ᱠᱟᱹᱣᱰᱤ ᱠᱚ ᱡᱟᱜᱮ ᱫᱤᱥᱚᱢ ᱦᱚᱲ ᱠᱚ ᱠᱩᱞ ᱵᱟᱲᱟ ᱞᱮᱫᱟ, ᱚᱱᱟ ᱠᱟᱹᱣᱰᱤ ᱠᱚᱜᱮ ᱮᱢ ᱠᱟᱜ ᱠᱚᱣᱟᱭ ᱡᱟᱜᱮ 6-7 ᱦᱟᱡᱟᱨ ᱴᱟᱠᱟ᱾ ᱚᱱᱟ ᱛᱟᱭᱱᱚᱢ ᱟᱨ ᱟᱵᱚᱨᱮᱱ ᱫᱤᱫᱤ ᱯᱟᱨᱵᱚᱛᱤ, ᱩᱱᱤ ᱦᱚᱸᱭ ᱪᱟᱞᱟᱣ ᱞᱮᱱᱟ, ᱟᱝᱨᱚᱵ ᱠᱚᱭ ᱫᱟᱱ ᱦᱚᱴᱚ ᱟᱠᱟᱫ ᱠᱚᱣᱟ᱾ ᱡᱟ ᱡᱮᱢᱚᱱ ᱠᱚ ᱫᱟᱲᱮᱭᱟᱜ ᱠᱟᱱᱟ ᱥᱟᱢᱚᱨᱛᱷᱚ, ᱚᱱᱠᱟ ᱠᱚ ᱩᱱᱠᱩ ᱠᱚ ᱫᱟᱱ ᱟᱠᱚ ᱠᱟᱱᱟ᱾ ᱟᱨ ᱯᱷᱳᱱ ᱯᱮ ᱱᱟᱢᱵᱟᱨ ᱨᱟᱠᱟᱵ ᱠᱟᱱᱟ, ᱥᱠᱨᱤᱱ ᱨᱮᱵᱚᱱ ᱧᱮᱞᱟ, ᱚᱱᱟᱨᱮ ᱡᱟᱦᱟᱸᱭ ᱜᱮ ᱫᱟᱱ ᱨᱮᱱᱟᱜ ᱤᱪᱪᱷᱟᱹ ᱢᱮᱱᱟᱜ ᱛᱟᱵᱚᱱᱟ, ᱛᱚ ᱯᱚᱭᱥᱟ ᱵᱚᱱ ᱵᱷᱮᱡᱟ ᱫᱟᱲᱮᱭᱟᱠᱚᱣᱟ᱾ ᱟᱨ ᱫᱟᱭᱟ ᱠᱟᱛᱮ ᱱᱚᱣᱟ ᱪᱮᱱᱮᱞ ᱢᱟᱫᱽᱫᱷᱚᱢ ᱠᱷᱚᱱ ᱢᱮᱱ ᱦᱩᱭᱩᱜ ᱠᱟᱱᱟ, ᱟᱯᱮ ᱦᱚᱸ ᱯᱚᱭᱥᱟ ᱵᱷᱮᱡᱟ ᱠᱚᱯᱮ, ᱡᱟᱜᱮ ᱩᱱᱠᱩ ᱱᱟᱯᱟᱭ ᱛᱮᱠᱚ ᱛᱟᱦᱮᱸ ᱫᱟᱲᱮᱭᱟᱜ ᱞᱮᱠᱟ᱾ ᱟᱨ ᱱᱚᱣᱟ ᱜᱮ ᱢᱮᱱᱟ, ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ ᱵᱷᱤᱰᱤᱭᱳ, ᱟᱹᱰᱤ ᱡᱳᱨ ᱫᱤᱥᱚᱢ ᱦᱚᱲ ᱟᱨᱚ ᱠᱚ ᱧᱮᱞᱟ᱾ ᱟᱨ ᱡᱟᱦᱟᱸᱭ ᱚᱱᱠᱟᱱ ᱦᱚᱲ ᱴᱷᱮᱱ ᱠᱚ ᱪᱟᱞᱟᱣ ᱞᱮᱱᱠᱷᱟᱱ ᱚᱱᱟ ᱵᱷᱤᱰᱤᱭᱳ ᱩᱱᱠᱩ ᱠᱚ ᱥᱟᱦᱟᱡᱽᱡᱚ ᱫᱟᱲᱮ ᱠᱚᱣᱟ᱾ ᱟᱨ ᱟᱞᱮ ᱤᱭᱩᱴᱩᱵᱟᱨ ᱠᱚᱢᱟ ᱦᱮᱱᱟᱜ ᱠᱚᱜᱮᱞᱮ ᱯᱟᱥᱮ ᱨᱮ, ᱚᱱᱟ ᱨᱮᱱᱟᱜ ᱠᱳᱱᱳ ᱪᱤᱱᱛᱟ ᱵᱟᱹᱱᱩᱜᱼᱟ᱾ ᱛᱚ ᱢᱟ ᱦᱟᱸᱜ ᱵᱷᱤᱰᱤᱭᱳ ᱫᱚ ᱱᱚᱰᱮ ᱜᱮ ᱢᱩᱪᱟᱹᱫ ᱠᱟᱱ ᱛᱟᱵᱚᱱᱟ᱾ ᱡᱟᱦᱟᱸᱭ ᱜᱮᱯᱮ ᱱᱟᱣᱟ ᱜᱮᱭᱟ, ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱥᱟᱵᱥᱠᱨᱟᱭᱤᱵ ᱛᱟᱵᱚᱱ ᱯᱮ ᱪᱮᱱᱮᱞ᱾ ᱟᱨ ᱪᱮᱫ ᱤᱧ ᱢᱮᱱᱟ, ᱫᱩᱠ ᱨᱮᱱᱟᱜ ᱵᱷᱤᱰᱤᱭᱳ ᱠᱟᱱᱟ, ᱵᱮᱥᱤ ᱟᱨ ᱪᱮᱫ ᱦᱚᱸ ᱵᱟᱹᱧ ᱢᱮᱱ ᱞᱮᱫᱟ ᱱᱚᱣᱟ ᱵᱷᱤᱰᱤᱭᱳ ᱨᱮᱫᱚ᱾ ᱛᱚ ᱚᱱᱟᱜᱮ, ᱢᱟ ᱛᱚᱵᱮ᱾